ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱱᱤᱛᱚᱜ ᱫᱚ ᱢᱟᱱᱚᱛᱟᱱ ᱱᱩᱱᱠᱩ ᱥᱚᱨᱮᱱ ᱚᱞᱟᱜ ᱥᱟᱱᱛᱟᱞᱤ ᱵᱷᱮᱱᱛᱟ ᱠᱟᱛᱷᱟ ᱠᱚ ᱟᱨ ᱚᱱᱟ ᱠᱚ ᱨᱮᱭᱟᱜ ᱢᱟᱱᱮ ᱵᱚᱱ ᱟᱸᱡᱚᱢᱟ᱾ ᱯᱟᱲᱦᱟᱣᱤᱫᱟᱹᱧ ᱡᱳᱥᱮᱯᱷ ᱥᱚᱨᱮᱱ᱾ ᱵᱟᱱᱟᱢ ᱟᱠᱟᱫᱟᱭ ᱪᱩᱱᱰᱠᱟᱹ ᱥᱚᱨᱮᱱ, ᱢᱟᱹᱫᱟᱹᱲᱤᱭᱟᱹ᱾ ᱦᱟᱱᱟ ᱪᱮᱞᱟᱝ ᱱᱷᱟᱣᱟ ᱪᱮᱞᱟᱝ, ᱩᱛᱩ ᱨᱚᱝ᱾ ᱦᱟᱱᱟ ᱪᱮᱞᱟᱝ ᱱᱷᱟᱣᱟ ᱪᱮᱞᱟᱝ ᱠᱤᱫᱟᱹᱧ, ᱩᱛᱩᱧ ᱨᱚᱝ ᱠᱮᱫᱟ᱾ ᱢᱟ ᱦᱟᱱᱟ ᱪᱮᱞᱟᱝ ᱱᱷᱟᱣᱟ ᱪᱮᱞᱟᱝ ᱜᱚᱫ ᱢᱮ, ᱢᱟ ᱩᱛᱩ ᱨᱚᱝ ᱜᱚᱫ ᱢᱮ᱾ ᱯᱟᱹᱱᱰᱩᱣᱟᱹᱨ ᱠᱟᱰᱟ, ᱵᱤᱞᱟᱹᱛᱤ ᱥᱟᱦᱮᱵᱽ᱾ ᱯᱟᱹᱱᱰᱩᱣᱟᱹᱨ ᱠᱟᱰᱟᱭ ᱦᱮᱡ ᱟᱠᱟᱱᱟ, ᱵᱤᱞᱟᱹᱛᱤ ᱥᱟᱦᱮᱵᱽ ᱮ ᱦᱮᱡ ᱟᱠᱟᱱᱟ᱾ ᱦᱚᱰᱜᱚᱨ, ᱵᱟᱹᱦᱩ᱾ ᱦᱚᱰᱜᱚᱨ ᱟᱫᱮᱭᱟᱞᱮ, ᱵᱟᱹᱦᱩ ᱟᱫᱮᱭᱟᱞᱮ᱾ ᱦᱚᱰᱜᱚᱨ ᱞᱮ ᱟᱠᱟᱣᱟᱫᱮᱭᱟ, ᱵᱟᱹᱦᱩ ᱟᱫᱮᱭᱟᱞᱮ᱾ ᱯᱚᱯᱲᱚ ᱴᱚᱴᱠᱚ, ᱵᱟᱹᱦᱩ᱾ ᱯᱚᱯᱲᱚ ᱴᱚᱴᱠᱚ ᱞᱮ ᱟᱠᱟᱣᱟᱫᱮᱭᱟ, ᱵᱟᱹᱦᱩ ᱟᱫᱮᱭᱟᱞᱮ᱾ ᱡᱟᱱᱦᱮ ᱵᱤᱸᱰᱟᱹ ᱠᱩᱲᱤ, ᱢᱚᱴᱟ ᱜᱤᱰᱨᱤ ᱠᱩᱲᱤ᱾ ᱵᱟᱹᱦᱩ ᱛᱟᱭ ᱢᱟ ᱡᱟᱱᱦᱮ ᱵᱤᱸᱰᱟᱹ, ᱵᱟᱹᱦᱩ ᱛᱟᱭ ᱫᱚᱭ ᱢᱚᱴᱟ ᱜᱤᱰᱨᱤ ᱜᱮᱭᱟ᱾ ᱥᱚᱨᱚᱡ ᱦᱟᱹᱠᱩ ᱠᱩᱲᱤ, ᱵᱮᱥ ᱴᱷᱤᱠ ᱱᱟᱱᱦᱟ ᱩᱥᱩᱞ ᱠᱩᱲᱤ᱾ ᱥᱚᱨᱚᱡ ᱦᱟᱹᱠᱩ ᱵᱟᱹᱦᱩᱭ ᱧᱟᱢ ᱟᱠᱟᱫᱮᱭᱟ, ᱵᱮᱥ ᱴᱷᱤᱠ ᱱᱟᱱᱦᱟ ᱩᱥᱩᱞ ᱵᱟᱹᱦᱩᱭ ᱧᱟᱢ ᱟᱠᱟᱫᱮᱭᱟ᱾ ᱯᱩᱥᱤ ᱢᱩ, ᱪᱮᱯᱲᱮ ᱢᱩ, ᱮᱰᱷᱮ ᱢᱩ᱾ ᱵᱟᱹᱦᱩ ᱛᱟᱭ ᱢᱟ ᱮᱠᱟᱞ ᱯᱩᱥᱤ ᱢᱩ, ᱵᱟᱹᱦᱩ ᱛᱮᱫ ᱢᱟ ᱢᱩ ᱢᱟ ᱮᱠᱟᱞ ᱪᱮᱯᱲᱮ ᱜᱮᱛᱟᱭ᱾ ᱮᱛᱟᱝ ᱞᱩᱴᱤ, ᱟᱹᱰᱤ ᱨᱚᱲ ᱜᱚᱜᱚᱫ ᱦᱚᱲ, ᱟᱹᱰᱤ ᱨᱩᱦᱮᱫ ᱦᱚᱲ᱾ ᱟᱹᱰᱤ ᱮᱛᱟᱝ ᱞᱩᱴᱤ ᱦᱚᱲ ᱠᱟᱱᱟᱭ, ᱟᱹᱰᱤ ᱨᱚᱲ ᱜᱚᱜᱚᱫ ᱦᱚᱲ ᱠᱟᱱᱟᱭ, ᱟᱹᱰᱤ ᱨᱩᱦᱮᱫ ᱦᱚᱲ ᱠᱟᱱᱟᱭ᱾ ᱫᱟᱹᱨᱭᱟᱹ ᱞᱩᱴᱤ, ᱵᱟᱝ ᱨᱚᱲ ᱦᱚᱫ ᱦᱚᱲ᱾ ᱵᱚᱰ ᱵᱚᱰᱚ, ᱟᱹᱰᱤ ᱫᱟᱹᱨᱭᱟᱹ ᱞᱩᱴᱤ ᱦᱚᱲ ᱠᱟᱱᱟᱭ, ᱟᱹᱰᱤ ᱵᱤᱞᱚᱢ ᱛᱮ ᱨᱚᱲ ᱦᱚᱲ ᱠᱟᱱᱟᱭ᱾ ᱫᱟᱜ ᱞᱮᱠᱟᱱ ᱦᱚᱲ, ᱥᱚᱲᱟ ᱦᱚᱲ᱾ ᱚᱱᱟ ᱟᱹᱛᱩ ᱢᱟᱹᱡᱷᱤ ᱫᱚᱭ ᱫᱟᱜ ᱞᱮᱠᱟᱱ ᱦᱚᱲ ᱠᱟᱱᱟ᱾ ᱚᱱᱟ ᱟᱹᱛᱩ ᱢᱟᱹᱡᱷᱤ ᱫᱚ ᱟᱹᱰᱤ ᱥᱚᱲᱟ ᱦᱚᱲ ᱠᱟᱱᱟᱭ᱾ ᱢᱚᱴᱟ ᱢᱚᱱᱟᱱ ᱵᱟᱹᱰᱟᱹᱭ, ᱩᱱᱤ ᱫᱚ ᱟᱹᱰᱤ ᱢᱚᱴᱟ ᱢᱚᱱᱟᱱ ᱦᱚᱲ ᱠᱟᱱᱟᱭ᱾ ᱩᱱᱤ ᱫᱚ ᱟᱹᱰᱤ ᱵᱟᱹᱰᱟᱹᱭ ᱦᱚᱲ ᱠᱟᱱᱟᱭ᱾ ᱢᱤᱫ ᱜᱟᱸᱰᱚ ᱢᱤᱫ ᱢᱟᱹᱪᱤ, ᱟᱹᱰᱤ ᱥᱚᱛᱟᱥᱚᱝ ᱜᱟᱛᱮ᱾ ᱩᱱᱠᱤᱱ ᱫᱚ ᱮᱠᱟᱞ ᱢᱤᱫ ᱜᱟᱸᱰᱚ ᱢᱤᱫ ᱢᱟᱹᱪᱤ ᱠᱟᱱᱟ ᱠᱤᱱ᱾ ᱩᱱᱠᱤᱱ ᱫᱚ ᱟᱹᱰᱤ ᱥᱚᱛᱟᱥᱚᱝ ᱜᱟᱛᱮ ᱠᱟᱱᱟ ᱠᱤᱱ᱾ ᱠᱟᱰᱟ ᱵᱷᱮᱰᱟ, ᱵᱮᱱᱮ ᱵᱟᱹᱭᱨᱤ᱾ ᱩᱱᱠᱤᱱ ᱫᱚᱠᱤᱱ ᱠᱟᱰᱟ ᱵᱷᱮᱰᱟ ᱜᱮᱭᱟ᱾ ᱩᱱᱠᱤᱱ ᱫᱚᱠᱤᱱ ᱵᱮᱱᱮ ᱵᱟᱹᱭᱨᱤ ᱜᱮᱭᱟ᱾ ᱫᱟᱜ ᱫᱚᱲᱚᱢ ᱫᱚᱦᱚ ᱠᱟᱜ, ᱦᱚᱨ ᱵᱮᱱᱟᱣ ᱫᱚᱦᱚ ᱠᱟᱜ᱾ ᱵᱟᱯᱞᱟ ᱨᱮ ᱜᱚᱲᱚᱭ ᱮᱢ ᱠᱮᱫ ᱛᱮ ᱩᱱᱤ ᱫᱚ ᱫᱟᱜ ᱮ ᱫᱚᱲᱚᱢ ᱫᱚᱦᱚ ᱠᱟᱫᱟ᱾ ᱵᱟᱯᱞᱟ ᱨᱮ ᱜᱚᱲᱚᱭ ᱮᱢ ᱠᱮᱫ ᱛᱮ ᱩᱱᱤ ᱫᱚ ᱟᱡ ᱞᱟᱹᱜᱤᱫ ᱦᱚᱨᱮ ᱵᱮᱱᱟᱣ ᱫᱚᱦᱚ ᱠᱟᱫᱟ᱾ ᱢᱤᱫ ᱫᱤᱱᱚᱜ ᱱᱟᱦᱟᱜ ᱟᱡ ᱦᱚᱸᱠᱚ ᱜᱚᱲᱚ ᱦᱟᱞᱟᱣᱟᱭᱟ᱾ ᱡᱟᱹᱱᱩᱢ ᱨᱟᱢᱯᱟ ᱚᱴᱚ ᱠᱟᱜ, ᱦᱚᱨ ᱵᱚᱸᱫᱽ ᱚᱴᱚ ᱠᱟᱜ᱾ ᱩᱱᱤ ᱫᱚ ᱚᱱᱟ ᱠᱟᱹᱢᱤᱛᱮ ᱡᱟᱹᱱᱩᱢᱮ ᱨᱟᱢᱯᱟ ᱚᱴᱚ ᱠᱟᱫᱟ᱾ ᱩᱱᱤ ᱫᱚ ᱚᱱᱟ ᱠᱟᱹᱢᱤᱛᱮ ᱟᱭᱟᱜ ᱦᱚᱨᱮ ᱵᱚᱸᱫᱽ ᱚᱴᱚ ᱠᱟᱫᱟ᱾ ᱥᱮᱸᱜᱮᱞ ᱟᱝᱜᱽᱨᱟ ᱰᱟᱹᱝᱟᱭ, ᱟᱹᱰᱤ ᱢᱟᱨᱟᱝ ᱫᱩᱠ, ᱢᱚᱱ ᱦᱟᱹᱥᱩ ᱮᱢᱟᱭ᱾ ᱟᱹᱰᱤ ᱢᱟᱨᱟᱝ ᱥᱮᱸᱜᱮᱞ ᱟᱝᱜᱽᱨᱟᱢ ᱰᱟᱹᱝ ᱟᱫᱮᱭᱟ, ᱟᱹᱰᱤ ᱢᱟᱨᱟᱝ ᱫᱩᱠᱮᱢ ᱮᱢᱟᱫᱮᱭᱟ᱾ ᱥᱟᱹᱨ ᱵᱟᱹᱴᱩᱨ, ᱠᱟᱛᱷᱟ ᱨᱮᱭᱟᱜ ᱫᱷᱮᱡ ᱛᱮᱫ ᱵᱟᱹᱱᱩᱜ᱾ ᱩᱱᱤ ᱫᱚ ᱟᱹᱰᱤ ᱥᱟᱹᱨ ᱵᱟᱹᱴᱩᱨ ᱦᱚᱲ ᱠᱟᱱᱟᱭ᱾ ᱩᱱᱤᱭᱟᱜ ᱠᱟᱛᱷᱟ ᱨᱮᱭᱟᱜ ᱡᱟᱦᱟᱱ ᱫᱷᱮᱡ ᱵᱟᱹᱱᱩᱜᱼᱟ᱾ ᱩᱱᱤᱭᱟᱜ ᱠᱟᱛᱷᱟ ᱨᱮᱭᱟᱜ ᱡᱟᱦᱟᱱ ᱥᱟᱹᱨᱤᱭᱟᱜ ᱵᱟᱹᱱᱩᱜᱼᱟ᱾ ᱨᱟᱠᱠᱟᱥ, ᱟᱹᱰᱤ ᱟᱭᱢᱟ ᱡᱚᱢ ᱫᱟᱲᱮᱭᱟᱜ ᱦᱚᱲ᱾ ᱩᱱᱤ ᱫᱚ ᱟᱹᱰᱤ ᱢᱟᱨᱟᱝ ᱨᱟᱠᱠᱟᱥ ᱠᱟᱱᱟᱭ᱾ ᱩᱱᱤ ᱫᱚ ᱟᱹᱰᱤ ᱟᱭᱢᱟᱭ ᱡᱚᱢ ᱫᱟᱲᱮᱭᱟᱜ ᱦᱚᱲ ᱠᱟᱱᱟᱭ᱾ ᱥᱟᱱᱛᱟᱞᱤ ᱵᱷᱮᱱᱛᱟ ᱠᱟᱛᱷᱟ ᱵᱟᱵᱚᱛ ᱯᱩᱱᱟᱜ ᱦᱟᱹᱴᱤᱧ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱟᱭᱢᱟ ᱥᱟᱨᱦᱟᱣ᱾ ᱡᱚᱦᱟᱨ᱾